ᱦᱟᱭ ᱜᱟᱭᱤᱥ, ᱟᱨ ᱢᱤᱫᱴᱮᱱ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱠᱚ ᱢᱳᱥᱴ welcome. ᱛᱚ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱭᱤᱥ, ᱛᱮᱦᱮᱧ ᱟᱵᱚ ᱴᱷᱮᱱ ᱢᱤᱫᱴᱮᱱ ᱱᱤᱭᱩᱡᱽ ᱢᱮᱱᱟᱜᱼᱟ, ᱡᱟᱦᱟᱸ ᱱᱤᱭᱩᱡᱽ ᱫᱚ 7 ᱱᱚᱢᱵᱚᱨ ᱯᱚᱞᱥᱟ ᱯᱤᱲ ᱨᱮᱱᱟᱜ ᱠᱟᱱᱟ᱾ ᱡᱟᱦᱟᱸᱭ ᱠᱚ ᱱᱚᱣᱟ ᱞᱳᱠᱮᱥᱚᱱ ᱵᱟᱨᱮᱛᱮ ᱵᱟᱝᱯᱮ ᱵᱟᱰᱟᱭᱟ, ᱟᱯᱮ ᱢᱟᱲᱟᱝ ᱤᱧ ᱪᱮᱫ ᱟᱯᱮ ᱜᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱥᱴᱮᱴ ᱫᱚ ᱦᱩᱭᱩᱜ ᱠᱟᱱᱟ ᱳᱭᱮᱥᱴ ᱵᱮᱝᱜᱚᱞ, ᱟᱨ ᱰᱤᱥᱴᱨᱤᱠᱴ ᱫᱚ ᱯᱚᱥᱪᱤᱢ ᱢᱮᱫᱽᱱᱤᱯᱩᱨ, ᱟᱨ ᱯᱩᱞᱤᱥ ᱥᱴᱮᱥᱚᱱ ᱫᱚ ᱦᱩᱭᱩᱜ ᱠᱟᱱᱟ ᱠᱷᱚᱲᱜᱚᱯᱩᱨ ᱞᱳᱠᱟᱞ᱾ ᱟᱨ ᱠᱷᱚᱲᱜᱚᱯᱩᱨ ᱞᱳᱠᱟᱞ ᱟᱨ ᱯᱤᱱ ᱠᱳᱰ ᱫᱚ ᱱᱚᱰᱮᱱᱟᱜ ᱡᱟᱦᱟᱸ ᱞᱳᱠᱮᱥᱚᱱ, ᱡᱟᱦᱟᱸ ᱨᱮᱱᱟᱜ ᱜᱷᱚᱴᱚᱱᱟ ᱜᱷᱚᱴᱟᱣ ᱞᱮᱱᱟ, ᱚᱱᱟ ᱫᱚ ᱦᱩᱭᱩᱜ ᱠᱟᱱᱟ 721301᱾ ᱛᱟᱦᱚᱞᱮ ᱵᱩᱡᱽ ᱫᱟᱲᱮᱭᱟᱜᱼᱟ ᱯᱮ᱾ ᱛᱚ ᱜᱟᱭᱤᱥ, ᱚᱱᱟ ᱡᱟᱦᱟᱸ ᱞᱳᱠᱮᱥᱚᱱ ᱤᱧ ᱞᱟᱹᱭᱟᱫ ᱯᱮ ᱫᱚ, ᱚᱱᱮ ᱚᱱᱟ ᱞᱳᱠᱮᱥᱚᱱ ᱨᱮ 7 ᱱᱚᱢᱵᱚᱨ ᱯᱚᱞᱥᱟ ᱚᱧᱪᱚᱞ ᱢᱮᱱᱟᱜᱼᱟ᱾ ᱱᱚᱰᱮ ᱡᱟᱦᱟᱸ ᱢᱤᱫᱴᱤᱝ ᱦᱚᱲ ᱥᱮ ᱢᱤᱫᱴᱤᱝ ᱵᱮᱠᱛᱤᱭᱟᱜ ᱚᱲᱟᱜ ᱨᱮ ᱡᱟᱦᱟᱸ ᱯᱨᱚᱵᱞᱮᱢ ᱛᱟᱦᱮᱸ ᱠᱟᱱᱟ, ᱚᱱᱟ ᱯᱨᱚᱵᱞᱮᱢ ᱤᱫᱤ ᱟᱛᱮᱫ ᱜᱮ ᱱᱤᱛᱚᱜ ᱡᱟᱦᱟᱸᱭ ᱤᱧ ᱴᱷᱮᱱ ᱱᱚᱣᱟ ᱵᱷᱤᱰᱤᱭᱳ ᱴᱟᱜ ᱠᱳᱞ ᱟᱠᱟᱫᱟᱭ, ᱚᱱᱟ ᱵᱷᱤᱰᱤᱭᱳ ᱴᱟᱜ ᱡᱩᱫᱤ ᱟᱯᱮ ᱧᱮᱞ ᱟᱯᱮ ᱯᱷᱟᱥᱴ ᱠᱷᱚᱱ ᱢᱩᱪᱟᱹᱫ ᱫᱷᱟᱹᱵᱤᱡ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱚᱱᱟ ᱵᱷᱤᱰᱤᱭᱳ ᱠᱞᱤᱯ ᱢᱟᱧ ᱫᱮᱠᱷᱟᱣ ᱟᱯᱮ ᱠᱟᱱᱟ, ᱚᱱᱟ ᱢᱟᱲᱟᱝ ᱨᱮᱧ ᱞᱟᱹᱭ ᱟᱯᱮ ᱜᱮ, ᱚᱱᱠᱟ ᱠᱚ ᱡᱟᱦᱟᱸᱭ ᱠᱚ ᱟᱯᱮ ᱥᱟᱞᱟᱜ ᱡᱩᱫᱤ ᱤᱱᱠᱟᱹᱱ ᱯᱨᱚᱵᱞᱮᱢ ᱥᱮ ᱤᱱᱠᱟᱹᱱ ᱟᱯᱮ ᱥᱚᱡᱽᱡᱚ ᱠᱟᱛᱮ ᱢᱮᱱᱟᱜ ᱯᱮᱭᱟ, ᱚᱱᱟ ᱯᱨᱚᱵᱞᱮᱢ ᱠᱷᱚᱱ ᱩᱰᱩᱠ ᱵᱟᱯᱮ ᱫᱟᱲᱮᱭᱟᱜ ᱠᱟᱱᱟ ᱯᱮ, ᱛᱟᱦᱚᱞᱮ ᱚᱱᱟ ᱵᱟᱨᱮᱛᱮ ᱟᱵᱚᱣᱟᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱚᱨᱜᱚᱱᱟ ᱨᱮᱱᱟᱜ ᱢᱚᱦᱚᱞ ᱨᱮᱱᱟᱜ ᱡᱟᱦᱟᱸ ᱜᱨᱩᱯ ᱢᱮᱱᱟᱜᱼᱟ ᱥᱮ ᱡᱟᱦᱟᱸ ᱢᱤᱫᱴᱮᱱ ᱥᱚᱝᱜᱚᱴᱷᱚᱱ ᱢᱮᱱᱟᱜᱼᱟ, ᱚᱸᱰᱮ ᱟᱯᱮ ᱡᱳᱜᱟᱡᱳᱜᱽ ᱫᱟᱲᱮᱭᱟᱜᱼᱟ ᱯᱮ᱾ ᱡᱳᱜᱟᱡᱳᱜᱽ ᱠᱟᱛᱮ ᱟᱯᱮ ᱱᱚᱣᱟ ᱯᱨᱚᱵᱞᱮᱢ ᱠᱷᱚᱱ ᱦᱚᱸ ᱟᱹᱰᱤᱜᱟᱱ ᱦᱮᱞᱯ ᱦᱟᱛᱟᱣ ᱫᱟᱲᱮᱭᱟᱜᱼᱟ ᱯᱮ᱾ ᱟᱨ ᱡᱟᱦᱟᱸ ᱟᱯᱮ ᱡᱩᱫᱤ ᱦᱮᱞᱯ ᱵᱟᱯᱮ ᱧᱟᱢᱮᱜᱼᱟ ᱯᱮ, ᱛᱟᱦᱚᱞᱮ ᱟᱯᱮ ᱟᱯᱮ ᱛᱮᱫᱚ ᱡᱟᱦᱟᱱ ᱠᱟᱹᱢᱤ ᱫᱚ ᱵᱟᱝᱯᱮ ᱫᱟᱲᱮᱭᱟᱜᱼᱟ᱾ ᱡᱟᱦᱟᱸ ᱵᱟ ᱡᱟᱦᱟᱸᱭ ᱦᱮᱞᱯ ᱞᱮᱠᱷᱟᱱᱮ ᱛᱚᱵᱮ ᱚᱸᱰᱮ ᱟᱢ ᱥᱟᱠᱥᱮᱥ ᱥᱮ ᱚᱸᱰᱮ ᱟᱢ ᱠᱟᱹᱢᱤ ᱱᱚᱣᱟ ᱯᱨᱚᱵᱞᱮᱢ ᱠᱷᱚᱱ ᱩᱰᱩᱠᱮᱢ ᱫᱟᱲᱮᱭᱟᱜᱼᱟ᱾ ᱚᱱᱠᱟᱜᱮ ᱵᱷᱟᱨᱚᱛ ᱡᱟᱠᱟᱛ ᱢᱟᱹᱡᱷᱤ ᱯᱚᱨᱜᱚᱱᱟ ᱨᱮᱱᱟᱜ ᱜᱚᱲᱚ ᱥᱚᱯᱚᱦᱚᱫ ᱛᱮ ᱱᱤᱛᱚᱜ 7 ᱱᱚᱢᱵᱚᱨ ᱯᱚᱞᱥᱟ ᱯᱤᱲ ᱨᱮ ᱡᱟᱦᱟᱸ ᱢᱤᱫᱴᱤᱝ ᱟᱵᱚ ᱢᱩᱨᱢᱩ ᱚᱲᱟᱜ ᱨᱮᱜᱮ, ᱢᱟᱱᱮ ᱟᱵᱚ ᱠᱷᱮᱨᱣᱟᱞ ᱦᱚᱯᱚᱱ ᱢᱩᱨᱢᱩ ᱚᱲᱟᱜ ᱨᱮᱜᱮ ᱡᱟᱦᱟᱸ ᱯᱨᱚᱵᱞᱮᱢ ᱦᱩᱭ ᱞᱮᱱᱟ, ᱟᱭᱟᱜ ᱦᱟᱥᱟ ᱡᱟᱭᱜᱟ ᱠᱷᱟᱹᱛᱤᱨ, ᱡᱟᱦᱟᱸ ᱟᱭᱟᱜ ᱱᱤᱡᱮᱨᱟᱜ ᱥᱚᱢᱯᱚᱛᱛᱤ ᱥᱮ ᱱᱤᱡᱮᱨᱟᱜ ᱡᱟᱭᱜᱟ, ᱢᱟᱱᱮ ᱪᱷᱟᱹᱛᱤᱠ ᱠᱚ ᱦᱟᱛᱟᱣ ᱠᱟᱛᱮᱫ ᱪᱷᱟᱹᱛᱤᱠ ᱠᱚ ᱱᱚᱰᱮ ᱟᱡ ᱵᱟᱠᱚ ᱪᱟᱥ ᱦᱚᱪᱚᱣᱟᱭ ᱠᱟᱱ ᱛᱟᱦᱮᱸᱫ, ᱟᱡ ᱱᱚᱣᱟ ᱡᱟᱭᱜᱟ ᱱᱤᱛᱚᱜ ᱟᱨᱦᱚᱸ ᱜᱷᱩᱨᱮ ᱧᱟᱢ ᱠᱮᱫᱟᱭ᱾ ᱛᱚ ᱚᱱᱟ ᱵᱷᱤᱰᱤᱭᱳ ᱧᱮᱞ ᱞᱮᱯᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱥᱟᱱᱟᱢ ᱠᱚᱜᱮ ᱡᱚᱦᱟᱨ᱾ ᱡᱟᱦᱟᱸ ᱪᱤᱛᱟᱹᱨ ᱵᱚᱱ ᱧᱮᱞ ᱧᱟᱢᱮᱫᱼᱟ, ᱱᱚᱣᱟ ᱫᱚ ᱵᱚᱞᱞᱟ ᱵᱟᱨ ᱞᱮᱠᱷᱟ ᱢᱩᱞᱩᱠ ᱛᱟᱹᱨᱤ ᱨᱮ ᱯᱚᱞᱥᱟ 7 ᱞᱮᱠᱷᱟ ᱯᱤᱲ ᱨᱮ ᱢᱤᱫ ᱡᱟᱭᱜᱟ ᱵᱤᱥᱚᱭ ᱟᱹᱱᱤᱡ ᱥᱚᱢᱚᱥᱥᱟ ᱛᱟᱦᱮᱸ ᱠᱟᱱᱟ, ᱡᱟᱦᱟᱸ ᱫᱚ ᱚᱱᱟ ᱴᱚᱞᱟ ᱨᱤᱱᱤᱡ ᱢᱟᱹᱡᱷᱤ ᱵᱟᱵᱟ ᱵᱟᱝ ᱥᱚᱢᱟᱫᱷᱟᱱ ᱫᱟᱲᱮ ᱠᱷᱟᱹᱛᱤᱨ ᱯᱟᱨᱜᱟᱱᱟ ᱵᱟᱵᱟ ᱛᱟᱠᱚ ᱴᱷᱮᱱᱮ ᱫᱟᱨᱚᱥᱛᱷᱚ ᱞᱮᱱᱟᱭ᱾ ᱛᱮᱦᱮᱧ ᱯᱟᱨᱜᱟᱱᱟ ᱵᱟᱵᱟ ᱛᱟᱠᱚ ᱦᱮᱡ ᱥᱮᱴᱮᱨ ᱠᱟᱛᱮ ᱚᱱᱟ ᱠᱟᱹᱢᱤ ᱜᱮᱠᱚ ᱥᱟᱵ ᱟᱠᱟᱫᱟ᱾ ᱚᱱᱟ ᱪᱤᱛᱟᱹᱨ ᱜᱮᱵᱚᱱ ᱧᱮᱞ ᱧᱟᱢᱮᱜᱼᱟ᱾ ᱛᱮᱦᱮᱧ ᱫᱚ ᱯᱚᱞᱥᱟ 7 ᱞᱮᱠᱷᱟ ᱯᱤᱲ ᱨᱤᱱᱤᱡ ᱯᱤᱲ ᱯᱟᱨᱜᱟᱱᱟ ᱵᱟᱵᱟ ᱢᱟᱱᱚᱛᱟᱱ ᱵᱟᱵᱞᱩ ᱢᱟᱱᱰᱤ ᱢᱮᱱᱟᱭᱟ, ᱩᱱᱤ ᱴᱷᱮᱱ ᱜᱮ ᱠᱩᱠᱞᱤ ᱵᱚ ᱫᱚᱦᱚᱭᱟ ᱡᱮ ᱵᱤᱥᱚᱭ ᱫᱚ ᱪᱮᱫ ᱛᱟᱦᱮᱸ ᱠᱟᱱᱟ ᱟᱨ ᱚᱠᱟ ᱞᱮᱠᱟ ᱠᱚ ᱠᱟᱹᱢᱤ ᱠᱮᱜᱼᱟ᱾ ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱡᱟᱦᱟᱸ ᱠᱟᱹᱢᱤ ᱠᱷᱟᱹᱛᱤᱨ ᱥᱮᱴᱮᱨ ᱦᱩᱭ ᱟᱠᱟᱱ ᱫᱚ, ᱱᱚᱣᱟ ᱠᱟᱹᱢᱤ ᱫᱚ ᱥᱟᱵ ᱟᱠᱟᱱᱟ ᱵᱚᱞᱞᱟ 2 ᱞᱮᱠᱷᱟ ᱢᱩᱞᱩᱠ ᱛᱟᱹᱨᱤ ᱨᱮ ᱢᱮᱱᱟᱜ ᱟᱠᱟᱫ ᱯᱚᱞᱥᱟ 7 ᱞᱮᱠᱷᱟ ᱯᱤᱲ ᱨᱮ᱾ ᱱᱚᱣᱟ ᱯᱤᱲ ᱨᱮ ᱢᱤᱫ ᱢᱟᱹᱡᱷᱤ ᱵᱟᱵᱟ ᱤᱡ ᱦᱚᱯᱚᱱᱟᱜ ᱵᱟᱹᱫᱽ ᱛᱟᱦᱮᱸ ᱠᱟᱱ ᱛᱟᱭᱟ 1 ᱮᱠᱚᱨ 99 ᱰᱤᱥᱢᱮᱞ᱾ ᱛᱚ ᱱᱚᱣᱟ ᱵᱟᱹᱫᱽ ᱴᱟᱜ ᱫᱤᱨᱜᱷᱚ ᱫᱤᱱ ᱠᱷᱚᱱᱟᱜ ᱪᱷᱟᱹᱛᱤᱠ ᱠᱚᱠᱚ ᱥᱤᱭᱮᱫ ᱛᱟᱦᱮᱸᱫ᱾ ᱛᱚ ᱱᱚᱣᱟ ᱢᱟᱲᱟᱝ ᱦᱚᱸ ᱟᱹᱰᱤ ᱫᱷᱟᱣ ᱱᱩᱠᱩ ᱟᱵᱚᱨᱮᱱ ᱠᱷᱮᱨᱣᱟᱞ ᱠᱚᱠᱚ ᱦᱮᱡ ᱞᱮᱱ ᱛᱟᱦᱮᱸᱫ ᱱᱚᱣᱟ ᱵᱟᱹᱫᱽ ᱨᱮ ᱫᱚᱠᱷᱚᱞ ᱞᱟᱹᱜᱤᱫ, ᱥᱤ ᱞᱟᱹᱜᱤᱫ᱾ ᱛᱚ ᱩᱱᱠᱩ ᱪᱷᱟᱹᱛᱤᱠ ᱠᱚ ᱵᱟᱠᱚ ᱥᱤ ᱦᱚᱪᱚ ᱠᱟᱜ ᱠᱚᱣᱟ ᱠᱚ, ᱞᱟᱜᱟ ᱨᱟᱠᱟᱵ ᱟᱠᱟᱫ ᱠᱚᱣᱟ ᱠᱚ᱾ ᱡᱟᱭᱦᱳᱠ, ᱚᱱᱟᱛᱮ ᱟᱠᱚ ᱫᱟᱨᱟᱭ ᱛᱮ ᱵᱟᱝ ᱜᱚᱴᱟ ᱟᱠᱟᱱ ᱛᱮ ᱢᱟᱹᱡᱷᱤ ᱵᱟᱵᱟ ᱥᱟᱶᱛᱮ ᱩᱱᱠᱩ ᱟᱵᱚ ᱠᱷᱮᱨᱣᱟᱞ ᱦᱚᱯᱚᱱ ᱠᱚ ᱟᱵᱚ ᱯᱤᱲ ᱨᱮᱠᱚ ᱫᱟᱨᱚᱥᱛᱷᱚ ᱞᱮᱱ ᱛᱟᱦᱮᱸᱫ, ᱥᱩᱵᱤᱪᱟᱹᱨ ᱧᱟᱢ ᱠᱷᱟᱹᱛᱤᱨ ᱥᱮ ᱱᱟᱯᱟᱭ ᱠᱤᱪᱷᱩ ᱡᱟᱛᱮ ᱟᱵᱚ ᱠᱚᱣᱟᱜ ᱜᱚᱲᱚ ᱜᱚᱯᱚᱲᱚ ᱛᱮ ᱦᱩᱭᱩᱜ ᱢᱟ᱾ ᱛᱚ ᱚᱱᱟ ᱠᱷᱟᱹᱛᱤᱨ ᱛᱮᱦᱮᱧ ᱱᱚᱣᱟ ᱯᱚᱞᱥᱟ 7 ᱞᱮᱠᱷᱟ ᱯᱤᱲ ᱛᱟᱹᱨᱤ ᱨᱮᱱ ᱥᱟᱱᱟᱢ ᱢᱟᱹᱡᱷᱤ ᱵᱟᱵᱟ, ᱢᱟᱹᱡᱷᱤ ᱟᱭᱳ, ᱦᱚᱯᱚᱱ ᱦᱚᱯᱚᱱ ᱮᱨᱟ ᱠᱚᱣᱟᱜ ᱜᱚᱲᱚ ᱛᱮ ᱛᱮᱦᱮᱧ ᱱᱚᱣᱟ 1 ᱮᱠᱚᱨ 99 ᱰᱤᱥᱢᱮᱞ ᱡᱟᱦᱟᱸ ᱢᱩᱨᱢᱩ ᱠᱚᱣᱟᱜ ᱵᱟᱹᱫᱽ, ᱚᱱᱟ ᱫᱚᱠᱷᱚᱞᱟᱫ ᱠᱚ ᱦᱩᱭᱱᱟ᱾ ᱟᱨ ᱛᱮᱦᱮᱧ ᱠᱷᱚᱱ ᱱᱚᱣᱟ 1 ᱮᱠᱚᱨ 99 ᱰᱤᱥᱢᱮᱞ ᱡᱟᱦᱟᱸ ᱵᱟᱹᱫᱽ ᱢᱮᱱᱟᱜ ᱟᱠᱟᱫ ᱛᱟᱠᱚ ᱫᱚ, ᱱᱚᱣᱟ ᱟᱠᱚ ᱜᱮᱠᱚ ᱪᱟᱥ ᱟᱠᱚ᱾ ᱱᱚᱣᱟ ᱨᱮᱱᱟᱜ ᱡᱩᱫᱤ ᱠᱳᱱᱳ ᱮᱴᱠᱮᱴᱚᱬᱮ ᱩᱱᱠᱩ ᱪᱷᱟᱹᱛᱤᱠ ᱠᱚᱠᱚ ᱵᱮᱱᱟᱣ ᱠᱷᱟᱱ, ᱚᱱᱟ ᱞᱟᱹᱜᱤᱫ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟᱭ ᱧᱮᱞᱟᱭ᱾ ᱡᱟᱭᱦᱳᱠ, ᱟᱯᱟᱛᱚᱛᱚ ᱛᱮᱦᱮᱧᱟᱜ ᱠᱟᱹᱢᱤ ᱦᱚᱨᱟ ᱡᱟᱦᱟᱸ ᱛᱟᱦᱮᱸ ᱠᱟᱱᱟ, ᱯᱚᱞᱥᱟ ᱯᱤᱲ ᱛᱟᱹᱨᱤ ᱨᱮᱱ ᱥᱟᱱᱟᱢ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱦᱚᱯᱚᱱ ᱦᱚᱯᱚᱱ ᱮᱨᱟ ᱠᱚᱣᱟᱜ ᱜᱚᱲᱚ ᱜᱚᱯᱚᱲᱚ ᱛᱮ ᱱᱚᱜᱼᱚᱭ ᱱᱤᱛ ᱜᱮ ᱱᱚᱣᱟ ᱵᱟᱹᱫᱽ ᱫᱚᱠᱷᱚᱞ ᱠᱟᱹᱢᱤ ᱦᱚᱨᱟ ᱫᱚ ᱢᱩᱪᱟᱹᱫ ᱮᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱥᱩᱨᱩ ᱠᱟᱱ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱥᱟᱨᱮᱱ ᱥᱟᱹᱜᱩᱱᱮᱱ᱾ ᱥᱟᱨᱮᱱ ᱥᱟᱹᱜᱩᱱᱮᱱ᱾ ᱛᱮᱦᱮᱧᱟᱜ ᱵᱟᱹᱫᱽ ᱫᱚᱠᱷᱚᱞ ᱠᱟᱹᱢᱤ ᱦᱚᱨᱟ ᱥᱟᱨᱮᱱ ᱥᱟᱹᱜᱩᱱᱮᱱ᱾ ᱥᱟᱨᱮᱱ ᱥᱟᱹᱜᱩᱱᱮᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱞᱥᱟ ᱯᱤᱲ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱚ ᱜᱟᱭᱤᱥ, ᱡᱟᱦᱟᱸ ᱵᱷᱤᱰᱤᱭᱳ ᱠᱞᱤᱯ ᱤᱧ ᱫᱮᱠᱷᱟᱜ ᱯᱮ ᱫᱚ, ᱚᱱᱟ ᱵᱷᱤᱰᱤᱭᱳ ᱠᱞᱤᱯ ᱧᱮᱞ ᱠᱟᱛᱮ ᱜᱮ ᱟᱯᱮ ᱯᱟᱞᱮᱫ ᱵᱩᱡᱷᱟᱹᱣ ᱟᱠᱟᱫ ᱜᱮᱭᱟ ᱯᱮ ᱪᱮᱫ ᱠᱟᱱ ᱥᱚᱢᱚᱥᱥᱟ ᱥᱮ ᱪᱮᱫ ᱞᱮᱠᱟᱱ ᱯᱨᱚᱵᱞᱮᱢ ᱨᱮ ᱢᱩᱨᱢᱩ ᱦᱚᱲ ᱱᱩᱨ ᱞᱮᱱᱟᱭ᱾ ᱟᱨ ᱱᱤᱛᱚᱜ ᱚᱱᱮ ᱚᱱᱠᱟᱱ ᱯᱨᱚᱵᱞᱮᱢ ᱨᱮ ᱱᱩᱨ ᱞᱮᱱ ᱠᱷᱟᱹᱛᱤᱨ ᱛᱮ ᱱᱤᱛᱚᱜ ᱟᱡ ᱚᱱᱟ ᱡᱟᱭᱜᱟ ᱠᱚ ᱵᱟᱠᱚ ᱮᱢᱟᱭ ᱠᱟᱱ ᱛᱟᱦᱮᱸᱫ᱾ ᱱᱤᱛᱚᱜ ᱟᱵᱚᱨᱮᱱ ᱥᱚᱝᱜᱚᱴᱷᱚᱱ ᱥᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱲ ᱠᱚ ᱥᱮᱱ ᱠᱟᱛᱮᱫ ᱟᱭᱟᱜ ᱦᱟᱥᱟ ᱡᱟᱭᱜᱟ ᱦᱟᱹᱱᱠᱩ ᱪᱷᱟᱹᱛᱤᱠ ᱴᱷᱮᱱ ᱠᱷᱚᱱ ᱱᱩᱠᱩ ᱴᱷᱮᱱ ᱮᱢ ᱨᱩᱣᱟᱹᱲ ᱟᱫᱮᱭᱟ ᱠᱚ᱾ ᱚᱱᱮ ᱚᱱᱟ ᱛᱤᱱᱟᱹᱜ ᱵᱷᱟᱹᱜᱤ ᱠᱟᱹᱢᱤ ᱠᱮᱫᱟ ᱠᱚ ᱥᱮ ᱠᱷᱟᱨᱟᱯ ᱠᱟᱹᱢᱤ ᱠᱮᱫᱟ ᱠᱚ, ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱤᱧᱟᱹᱜ ᱢᱚᱱᱮ ᱛᱮᱢᱟᱭ ᱞᱟᱹᱭᱟᱭ ᱵᱮᱥ ᱜᱮ ᱠᱟᱹᱢᱤ ᱠᱟᱫᱟ ᱠᱚ᱾ ᱚᱱᱠᱟᱱᱟᱜ ᱡᱟᱦᱟᱸᱭ ᱜᱮ ᱯᱨᱚᱵᱞᱮᱢ ᱨᱮ ᱱᱩᱨᱩᱜ ᱟᱯᱮ, ᱟᱯᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ ᱡᱳᱜᱟᱡᱳᱜᱽ ᱫᱟᱲᱮᱭᱟᱜᱼᱟ ᱯᱮ᱾